ᱛᱮᱦᱮᱧ ᱫᱚ ᱱᱚᱣᱟ ᱮᱰᱡᱮᱠᱴᱤᱵᱷ ᱠᱷᱚᱱ ᱮᱰᱵᱷᱟᱨᱵᱽ ᱨᱮ ᱪᱮᱫ ᱞᱮᱠᱟᱛᱮ ᱵᱚᱫᱚᱞᱚᱜᱼᱟ, ᱚᱱᱟ ᱨᱮᱭᱟᱜ ᱜᱮ ᱟᱹᱱ ᱟᱹᱨᱤ ᱠᱚ ᱵᱚᱱ ᱵᱟᱰᱟᱭ ᱛᱚᱨᱟ ᱞᱮᱜᱮ᱾ ᱛᱚ, ᱱᱚᱰᱮ ᱢᱮᱱᱫᱚ ᱮᱰᱡᱮᱠᱴᱤᱵᱷ ᱠᱷᱚᱱ ᱮᱰᱵᱷᱟᱨᱵᱽ ᱨᱮ ᱵᱚᱫᱚᱞ ᱦᱩᱭᱩᱜᱼᱟ᱾ ᱟᱫᱚ ᱱᱚᱰᱮ ᱮᱰᱡᱮᱠᱴᱤᱵᱷ ᱨᱮ ᱪᱮᱫ ᱢᱮᱱᱟᱜᱼᱟ? ᱠᱟᱭᱤᱱᱰ᱾ ᱠᱟᱭᱤᱱᱰ ᱨᱮᱭᱟᱜ ᱮᱰᱵᱷᱟᱨᱵᱽ ᱪᱮᱫ ᱦᱩᱭᱩᱜᱼᱟ? ᱠᱟᱭᱤᱱᱰᱞᱤ᱾ ᱟᱫᱚ ᱚᱱᱟ ᱡᱩᱫᱤ ᱥᱟᱱᱛᱟᱲᱤ ᱢᱮᱱᱮᱫ ᱵᱚᱱ ᱵᱩᱡᱷᱟᱹᱣᱟ, ᱛᱟᱦᱚᱞᱮ ᱠᱟᱭᱤᱱᱰ ᱨᱮᱭᱟᱜ ᱫᱚ ᱫᱟᱭᱟ, ᱠᱟᱭᱤᱱᱰᱞᱤ᱾ ᱛᱟᱦᱚᱞᱮ ᱮᱰᱵᱷᱟᱨᱵᱽ ᱨᱮ ᱠᱟᱭᱤᱱᱰᱞᱤ ᱦᱩᱭᱩᱜ ᱠᱟᱱᱟ, ᱛᱟᱦᱚᱞᱮ ᱫᱟᱭᱟ ᱟᱛᱮᱫ ᱥᱮ ᱫᱟᱭᱟ ᱠᱟᱛᱮᱫ᱾ ᱚᱱᱠᱟᱜᱮ ᱱᱤᱴ, ᱢᱮᱱᱫᱚ ᱥᱟᱯᱷᱟ, ᱱᱤᱴᱞᱤ᱾ ᱮᱰᱵᱷᱟᱨᱵᱽ ᱨᱮᱫᱚ ᱦᱩᱭᱩᱜ ᱠᱟᱱᱟ ᱱᱤᱴᱞᱤ, ᱥᱟᱯᱷᱟ ᱠᱟᱛᱮᱫ᱾ ᱚᱱᱠᱟᱜᱮ ᱮᱰᱡᱮᱠᱴᱤᱵᱷ ᱨᱮ ᱦᱮᱱᱟᱜᱼᱟ ᱰᱮᱧᱡᱟᱨᱟᱥ, ᱱᱚᱰᱮ ᱰᱮᱧᱡᱟᱨᱟᱥᱞᱤ, ᱱᱚᱣᱟ ᱫᱚ ᱮᱰᱵᱷᱟᱨᱵᱽ ᱨᱮ ᱢᱮᱱᱟᱜᱼᱟ᱾ ᱚᱱᱠᱟᱜᱮ ᱥᱩᱭᱤᱴ, ᱥᱩᱭᱤᱴᱞᱤ, ᱢᱮᱱᱫᱚ ᱱᱚᱰᱮ ᱱᱤᱭᱟᱹ ᱵᱚᱱ ᱵᱩᱡᱷᱟᱹᱣ ᱢᱟ, ᱡᱟᱦᱟᱸ ᱫᱚ ᱱᱚᱰᱮ ᱮᱰᱡᱮᱠᱴᱤᱵᱷ ᱠᱷᱚᱱ ᱮᱰᱵᱷᱟᱨᱵᱽ ᱨᱮ ᱵᱚᱫᱚᱞ ᱞᱟᱹᱜᱤᱫ ᱛᱮ LY ᱱᱚᱰᱮ ᱡᱳᱜᱚᱜ ᱠᱟᱱᱟ ᱥᱮ ᱥᱮᱞᱮᱫᱚᱜ ᱠᱟᱱᱟ ᱥᱮ ᱡᱟᱯᱟᱜᱚᱜ ᱠᱟᱱᱟ, ᱱᱚᱣᱟ ᱵᱚᱱ ᱞᱟᱹᱭ ᱫᱟᱲᱮᱭᱟᱜᱼᱟ᱾ ᱛᱚ ᱮᱰᱡᱮᱠᱴᱤᱵᱷ ᱣᱟᱨᱰ ᱠᱚ ᱮᱰᱵᱷᱟᱨᱵᱽ ᱨᱮ ᱵᱚᱫᱚᱞ ᱞᱟᱹᱜᱤᱫ ᱛᱮᱫᱚ ᱢᱟᱱᱮ LY ᱱᱚᱰᱮ ᱡᱳᱜᱽ ᱦᱩᱭᱩᱜ ᱠᱟᱱᱟ, ᱟᱨ ᱚᱱᱟ ᱡᱳᱜᱽ ᱞᱮᱠᱷᱟᱱ ᱜᱮ ᱚᱱᱟ ᱫᱚ ᱮᱰᱡᱮᱠᱴᱤᱵᱷ ᱠᱷᱚᱱᱟᱜ ᱮᱰᱵᱷᱟᱨᱵᱚᱜ ᱠᱟᱱᱟ᱾ ᱚᱱᱠᱟ ᱡᱟᱦᱟᱸ ᱵᱚᱱ ᱞᱟᱹᱭ ᱠᱮᱫᱟ ᱥᱩᱭᱤᱴ, ᱥᱩᱭᱤᱴᱞᱤ, ᱵᱨᱟᱭᱤᱴ, ᱵᱨᱟᱭᱤᱴᱞᱤ, ᱥᱴᱨᱚᱝ, ᱥᱴᱨᱚᱝᱞᱤ, ᱨᱟᱭᱤᱴ, ᱨᱟᱭᱤᱴᱞᱤ, ᱡᱟᱥᱴ, ᱡᱟᱥᱴᱞᱤ᱾ ᱟᱫᱚ ᱱᱚᱜᱼᱚ ᱱᱚᱝᱠᱟ᱾ ᱟᱨ ᱱᱚᱣᱟ ᱨᱮᱭᱟᱜ ᱥᱟᱱᱛᱟᱲᱤ ᱢᱮᱱᱮᱫ ᱛᱮᱫ ᱫᱚ ᱚᱞ ᱦᱩᱭ ᱟᱠᱟᱱᱟ᱾ ᱛᱚ ᱡᱟᱭᱦᱳᱠ, ᱱᱚᱰᱮ ᱵᱚᱱ ᱞᱟᱹᱭ ᱛᱚᱨᱟᱣᱟᱜ ᱠᱷᱟᱱ ᱜᱮ ᱵᱷᱟᱹᱜᱤᱜᱼᱟ᱾ ᱟᱫᱚ ᱱᱚᱰᱮ ᱡᱟᱦᱟᱸ ᱞᱟᱹᱭ ᱦᱩᱭᱱᱟ ᱡᱮ ᱠᱟᱭᱤᱱᱰ ᱨᱮᱭᱟᱜ ᱫᱟᱭᱟ, ᱚᱱᱠᱟᱜᱮ ᱠᱟᱭᱤᱱᱰᱞᱤ ᱫᱟᱭᱟ ᱠᱟᱛᱮᱫ, ᱱᱤᱴ ᱥᱟᱯᱷᱟ, ᱱᱤᱴᱞᱤ ᱥᱟᱯᱷᱟ ᱠᱟᱛᱮᱫ, ᱰᱮᱧᱡᱟᱨᱟᱥ ᱵᱚᱛᱚᱨᱟᱱᱟᱜ, ᱢᱮᱱᱫᱚ ᱰᱮᱧᱡᱟᱨᱟᱥᱞᱤ ᱵᱚᱛᱚᱨᱟᱱᱟᱜ ᱜᱮ, ᱥᱩᱭᱤᱴ ᱥᱤᱵᱤᱞ, ᱥᱩᱭᱤᱴᱞᱤ ᱥᱤᱵᱤᱞ ᱜᱮ, ᱨᱟᱭᱤᱴ ᱡᱤᱲᱤᱫ ᱡᱤᱲᱤᱫ, ᱢᱟᱱᱮ ᱨᱟᱭᱤᱴ ᱵᱨᱟᱭᱤᱴᱞᱤ ᱱᱚᱣᱟ ᱡᱤᱲᱤᱫ ᱡᱤᱲᱤᱫ ᱜᱮ, ᱥᱴᱨᱚᱝ ᱫᱟᱲᱮᱭᱟᱱᱟ, ᱥᱴᱨᱚᱝᱞᱤ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱡᱚᱠᱷᱚᱱ ᱵᱚᱫᱚᱞ ᱦᱩᱭᱩᱜ ᱠᱟᱱᱟ, ᱩᱱ ᱫᱚ ᱪᱮᱫ ᱦᱩᱭᱱᱟ? ᱥᱴᱨᱚᱝᱞᱤ ᱢᱮᱱᱫᱚ ᱫᱟᱲᱮᱭᱟᱱ, ᱫᱟᱲᱮᱭᱟᱛᱮᱫ᱾ ᱱᱚᱰᱮ ᱢᱮᱱᱟᱜᱼᱟ ᱨᱟᱭᱤᱴ᱾ ᱨᱟᱭᱤᱴ ᱫᱚ ᱪᱮᱫ ᱥᱟᱱᱛᱟᱲᱤ? ᱥᱟᱱᱛᱟᱲᱤ ᱛᱮᱫᱚ ᱦᱩᱭᱩᱜ ᱠᱟᱱᱟ ᱥᱟᱹᱨᱭᱟᱹᱛ᱾ ᱚᱱᱠᱟᱜᱮ ᱡᱚᱠᱷᱚᱱ ᱱᱚᱣᱟ ᱮᱰᱡᱮᱠᱴᱤᱵᱷ ᱮᱰᱵᱷᱟᱨᱵ ᱨᱮ ᱵᱚᱫᱚᱞ ᱦᱩᱭᱩᱜ ᱠᱟᱱᱟ, ᱩᱱᱫᱚ ᱨᱟᱭᱤᱴᱞᱤ᱾ ᱨᱟᱭᱤᱴᱞᱤ ᱨᱮᱭᱟᱜ ᱥᱟᱱᱛᱟᱲᱤ ᱫᱚ ᱦᱩᱭᱩᱜ ᱠᱟᱱᱟ ᱥᱟᱹᱨᱭᱟᱹᱛ ᱜᱮ᱾ ᱡᱟᱥᱴ, ᱱᱚᱣᱟ ᱫᱚ ᱮᱰᱡᱮᱠᱴᱤᱵᱷ᱾ ᱡᱟᱥᱴ ᱢᱟᱱᱮ ᱪᱮᱫ? ᱟᱵᱚ ᱫᱚ ᱡᱚᱛᱷᱟᱛ᱾ ᱚᱱᱠᱟᱜᱮ ᱮᱰᱵᱷᱟᱨᱵ ᱨᱮᱫᱚ ᱪᱮᱫ ᱦᱩᱭᱩᱜᱼᱟ? ᱡᱟᱥᱴᱞᱤ, ᱢᱮᱱᱫᱚ ᱡᱚᱛᱷᱟᱛ ᱜᱮ᱾ ᱱᱚᱜᱼᱚ ᱱᱚᱝᱠᱟ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱵᱚᱫᱚᱞᱚᱜ ᱠᱟᱱᱟ᱾ ᱛᱚ ᱟᱨᱦᱚᱸ ᱵᱟᱰᱟᱭ ᱛᱚᱨᱟ ᱞᱟᱹᱠᱛᱤ ᱠᱟᱱᱟ, ᱡᱮᱞᱮᱠᱟ ᱱᱚᱰᱮ ᱮᱰᱡᱮᱠᱴᱤᱵᱷ ᱨᱮ ᱡᱩᱫᱤ ᱢᱤᱫᱴᱟᱝ, ᱢᱟᱱᱮ ᱣᱟᱨᱰ ᱨᱮᱭᱟᱜ ᱢᱩᱪᱟᱹᱫ ᱨᱮ ᱡᱩᱫᱤ ᱢᱤᱫᱴᱟᱝ ᱮᱞ ᱛᱟᱦᱮᱱᱟ, ᱛᱟᱦᱚᱞᱮ ᱠᱷᱟᱱ ᱱᱚᱣᱟ ᱡᱚᱠᱷᱚᱱ ᱮᱰᱵᱷᱟᱨᱵ ᱨᱮ ᱵᱚᱫᱚᱞ ᱦᱩᱭᱩᱜᱼᱟ ᱥᱮ ᱵᱚᱫᱚᱞᱚᱜᱼᱟ, ᱩᱱ ᱚᱠᱛᱚ ᱫᱚ ᱮᱞ ᱳᱣᱟᱭ ᱱᱚᱣᱟ ᱨᱮ ᱡᱳᱜᱚᱜᱼᱟ ᱥᱮ ᱥᱮᱞᱮᱫᱚᱜᱼᱟ᱾ ᱟᱫᱚ ᱚᱱᱠᱟᱜᱮ ᱱᱚᱰᱮ ᱢᱤᱫᱴᱟᱝ ᱣᱟᱨᱰ ᱡᱟᱦᱟᱸ ᱚᱞ ᱢᱮᱱᱟᱜᱼᱟ, ᱚᱱᱟ ᱧᱮᱞ ᱦᱩᱭᱩᱜᱼᱟ᱾ ᱪᱮᱫ ᱱᱚᱰᱮ? ᱵᱤᱭᱩᱴᱤᱯᱷᱩᱞ᱾ ᱵᱤᱭᱩᱴᱤᱯᱷᱩᱞ ᱨᱮ ᱢᱩᱪᱟᱹᱫ ᱨᱮ ᱢᱤᱫᱴᱟᱝ ᱮᱞ ᱢᱮᱱᱟᱜᱼᱟ᱾ ᱱᱚᱣᱟ ᱮᱰᱡᱮᱠᱴᱤᱵᱷ ᱡᱚᱠᱷᱚᱱ ᱱᱚᱰᱮ ᱮᱰᱵᱷᱟᱨᱵ ᱦᱩᱭᱩᱜ ᱠᱟᱱᱟ, ᱩᱱ ᱫᱚ ᱦᱩᱭᱩᱜ ᱠᱟᱱᱟ ᱵᱤᱭᱩᱴᱤᱯᱷᱩᱞᱤ, ᱢᱮᱱᱫᱚ ᱱᱚᱰᱮ LY ᱡᱳᱜᱽ ᱦᱩᱭ ᱠᱟᱱᱟ᱾ ᱟᱫᱚ ᱱᱚᱜᱼᱚᱭ ᱵᱤᱭᱩᱴᱤᱯᱷᱩᱞ ᱢᱮᱱᱮᱫ ᱢᱚᱡᱽ ᱥᱟᱱᱛᱟᱲᱤ ᱛᱮᱫᱚ, ᱟᱨ ᱵᱤᱭᱩᱴᱤᱯᱷᱩᱞᱤ ᱢᱮᱱᱮᱫ ᱢᱚᱡᱽ ᱜᱮ᱾ ᱚᱱᱠᱟᱜᱮ ᱮᱱᱩᱣᱮᱞ, ᱱᱚᱣᱟ ᱮᱱᱩᱣᱮᱞ ᱣᱟᱨᱰ ᱨᱮᱭᱟᱜ ᱢᱩᱪᱟᱹᱫ ᱨᱮ ᱪᱮᱫ ᱢᱮᱱᱟᱜᱼᱟ? ᱢᱤᱫᱴᱟᱝ ᱜᱮ L ᱢᱮᱱᱟᱜᱼᱟ᱾ ᱢᱮᱱᱮᱫ ᱱᱚᱣᱟ ᱮᱰᱡᱮᱠᱴᱤᱵᱷ ᱨᱮᱫᱚ ᱡᱚᱠᱷᱚᱱ ᱢᱤᱫᱴᱟᱝ ᱜᱮ ᱱᱚᱣᱟ ᱣᱟᱨᱰ ᱢᱩᱪᱟᱹᱫ ᱨᱮ L ᱢᱮᱱᱟᱜᱼᱟ, ᱡᱚᱠᱷᱚᱱ ᱚᱱᱟ ᱮᱰᱵᱷᱟᱨᱵ ᱦᱩᱭᱩᱜ ᱠᱟᱱᱟ, ᱩᱱ ᱚᱠᱛᱚ ᱫᱚ ᱮᱱᱩᱣᱟᱞᱤ, ᱢᱟᱱᱮ LY ᱱᱚᱰᱮ ᱡᱳᱜᱚᱜ ᱠᱟᱱᱟ ᱥᱮ ᱥᱮᱞᱮᱫᱚᱜ ᱠᱟᱱᱟ᱾ ᱱᱚᱜᱼᱚ ᱱᱚᱝᱠᱟ ᱠᱟᱛᱮ ᱱᱚᱣᱟ ᱵᱚᱫᱚᱞᱚᱜ ᱠᱟᱱᱟ᱾ ᱛᱚ ᱱᱚᱰᱮ ᱡᱮᱢᱚᱱ ᱮᱱᱩᱣᱟᱞ ᱨᱮᱭᱟᱜ ᱢᱮᱱᱮᱫ ᱫᱚ ᱪᱮᱫ? ᱥᱟᱱᱛᱟᱲᱤ ᱢᱮᱱᱮᱫ ᱫᱚ ᱥᱮᱨᱢᱟ᱾ ᱮᱱᱩᱣᱟᱞᱤ ᱨᱮᱭᱟᱜ ᱥᱟᱱᱛᱟᱲᱤ ᱢᱮᱱᱮᱫ ᱫᱚ ᱦᱩᱭᱩᱜ ᱠᱟᱱᱟ ᱡᱟᱣ ᱥᱮᱨᱢᱟ ᱜᱮ᱾ ᱱᱚᱜᱼᱚ ᱱᱚᱝᱠᱟ᱾ ᱟᱨᱦᱚᱸ ᱱᱚᱰᱮ ᱟᱨ ᱢᱤᱫ ᱵᱟᱨ ᱡᱟᱦᱟᱸ ᱟᱹᱲᱟᱹ ᱨᱮᱭᱟᱜ ᱠᱟᱛᱷᱟ ᱥᱮ ᱣᱟᱨᱰ ᱨᱮᱭᱟᱜ ᱠᱟᱛᱷᱟ ᱱᱚᱰᱮ ᱵᱟᱰᱟᱭ ᱛᱚᱨᱟ ᱞᱮᱠ ᱠᱟᱱᱟ, ᱚᱱᱟ ᱫᱚ ᱱᱚᱝᱠᱟ, ᱮᱰᱡᱮᱠᱴᱤᱵᱷ ᱨᱮ ᱥᱮ ᱱᱚᱣᱟ ᱣᱟᱨᱰ ᱨᱮ, ᱱᱚᱣᱟ ᱮᱰᱡᱮᱠᱴᱤᱵᱷ ᱣᱟᱨᱰ ᱨᱮ ᱡᱩᱫᱤ ᱵᱟᱨᱭᱟ L ᱛᱟᱦᱮᱱᱟ, ᱢᱮᱱᱫᱚ ᱡᱚᱲ L ᱛᱟᱦᱮᱱᱟ, ᱚᱱᱟ ᱡᱚᱠᱷᱚᱱ ᱮᱰᱵᱷᱟᱨᱵ ᱨᱮ ᱦᱩᱭᱩᱜᱼᱟ, ᱩᱱᱫᱚ L ᱫᱚ ᱟᱫᱚ ᱵᱟᱝ ᱞᱟᱜᱟᱜᱼᱟ᱾ ᱱᱚᱰᱮ ᱮᱠᱮᱱ Y ᱢᱚᱛᱚ, ᱱᱚᱜᱼᱚ ᱱᱚᱣᱟ Y ᱢᱚᱛᱚ, Y ᱢᱚᱛᱚ ᱱᱚᱰᱮ ᱡᱳᱜᱽ ᱞᱮᱠᱷᱟᱱ ᱥᱮ ᱥᱮᱞᱮᱫ ᱞᱮᱠᱷᱟᱱ ᱜᱮ ᱱᱚᱣᱟ ᱫᱚ ᱮᱰᱵᱷᱟᱨᱵ ᱦᱩᱭᱩᱜᱼᱟ᱾ ᱚᱱᱠᱟᱜᱮ ᱱᱚᱰᱮ ᱢᱤᱫᱴᱟᱝ ᱣᱟᱨᱰ ᱥᱮ ᱟᱹᱲᱟᱹ ᱚᱞ ᱦᱩᱭ ᱟᱠᱟᱱᱟ᱾ ᱛᱚ ᱚᱱᱠᱟ ᱟᱨᱚ ᱟᱹᱰᱤ ᱟᱭᱢᱟ ᱣᱟᱨᱰ ᱠᱚ ᱢᱮᱱᱟᱜᱼᱟ, ᱟᱹᱲᱟᱹ ᱠᱚ ᱢᱮᱱᱟᱜᱼᱟ᱾ ᱚᱱᱟ ᱠᱚ ᱡᱚᱠᱷᱚᱱ ᱱᱚᱝᱠᱟ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱵᱚᱫᱚᱞ ᱦᱩᱭᱩᱜᱼᱟ, ᱩᱱᱫᱚ ᱚᱱᱟ ᱟᱹᱱ ᱟᱹᱨᱤ ᱥᱮ ᱱᱤᱭᱚᱢ ᱥᱮ ᱨᱩᱞᱥ ᱛᱮ ᱵᱚᱫᱚᱞ ᱦᱩᱭᱩᱜᱚᱜᱼᱟ᱾ ᱛᱚ ᱱᱚᱰᱮ ᱡᱟᱦᱟᱸ ᱠᱚ ᱪᱚᱨᱪᱟ ᱦᱩᱭᱱᱟ, ᱚᱱᱟ ᱠᱚᱫᱚ ᱵᱩᱡᱷᱟᱹᱣ ᱠᱮᱫ ᱜᱮᱭᱟ ᱯᱮ ᱟᱨ ᱯᱮ ᱟᱸᱜᱚᱪ ᱫᱟᱲᱮᱭᱟᱫ ᱜᱮᱭᱟ᱾ ᱟᱨᱦᱚᱸ ᱵᱟᱰᱟᱭ ᱛᱮᱱᱟᱜ ᱠᱚᱫᱚ ᱫᱟᱨᱟᱭ ᱫᱤᱱ ᱨᱮ ᱪᱟᱨᱪᱟᱭ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾